ᱟᱨ ᱱᱚᱰᱤᱭᱟ ᱫᱟᱨᱮ ᱱᱚᱜᱼᱚᱭ ᱩᱱᱟᱹᱜ ᱢᱟᱨᱟᱝ ᱢᱟᱨᱟᱝ ᱢᱮᱱᱟᱜᱼᱟ᱾ ᱛᱚ ᱚᱸᱰᱮ ᱠᱷᱚᱱ ᱜᱮ ᱱᱚᱣᱟ ᱟᱞᱮ ᱱᱚᱛᱮ ᱠᱟᱹᱴᱤᱡ ᱫᱟᱬᱟ ᱵᱟᱲᱟ ᱠᱚᱞᱮ ᱦᱤᱡᱩᱜᱚᱜ ᱠᱟᱱᱟ᱾ ᱟᱹᱛᱩ ᱫᱤᱥᱚᱢ ᱦᱮᱡ ᱞᱮᱱᱠᱷᱟᱱ ᱱᱚᱣᱟ ᱱᱚᱛᱮᱱᱟᱜ ᱱᱟᱡᱟᱨᱟ ᱫᱚ ᱵᱟᱯᱮ ᱦᱤᱲᱤᱧ ᱫᱟᱲᱮᱭᱟᱜᱼᱟ᱾ ᱵᱩᱨᱩ, ᱱᱚᱛᱮ ᱵᱩᱨᱩ᱾ ᱦᱤᱡᱩᱜ ᱯᱮ ᱱᱚᱰᱮ ᱰᱷᱟᱸᱠᱚᱲ ᱡᱚᱜᱽ ᱢᱮ ᱫᱮᱞᱟ᱾ ପାଣି ବାହାରିଗଲା। ଏମିତି ପିଅନ୍ତୁ ପାଣି। ᱦᱮᱞᱳ, ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱟᱞᱮ ᱚᱲᱟᱜ ᱦᱮᱡ ᱦᱩᱭ ᱟᱠᱟᱱᱟ ᱱᱚᱰᱮ ᱫᱤᱥᱚᱢ ᱛᱮ ᱱᱟᱦᱟᱜ᱾ ᱟᱨ ᱛᱮᱦᱮᱧ ᱫᱚ ᱚᱠᱴᱳᱵᱚᱨ 1 ᱛᱟᱹᱨᱤᱠᱷ ᱠᱟᱱᱟ᱾ ᱟᱨ ᱵᱤᱴᱤ ᱛᱮᱞᱮ ᱜᱮ ᱱᱟᱦᱟᱜ ᱞᱮ ᱦᱮᱡ ᱟᱠᱟᱱᱟ᱾ ᱢᱟᱨᱟᱝ ᱵᱤᱴᱤ ᱫᱚ ᱡᱟᱢᱫᱟ ᱨᱮᱞᱮ ᱟᱲᱟᱜ ᱦᱚᱴᱚ ᱟᱠᱟᱫᱮᱭᱟ᱾ ᱩᱱᱤ ᱫᱚ ᱮᱠᱪᱩᱭᱮᱞᱤ ᱚᱸᱰᱮ ᱟᱡ ᱡᱚᱴᱟᱣ ᱢᱮᱱᱟᱭᱟ, ᱩᱱᱤ ᱥᱟᱞᱟᱜ ᱮᱱᱮᱡ ᱡᱚᱝ ᱠᱷᱟᱹᱛᱤᱨ ᱩᱱᱤ ᱫᱚ ᱚᱸᱰᱮ ᱞᱮ ᱵᱟᱹᱜᱤ ᱟᱠᱟᱫᱮᱭᱟ᱾ ᱟᱨ ᱟᱞᱮ ᱫᱚ ᱦᱮᱡ ᱮᱱᱟᱞᱮ ᱱᱚᱰᱮ ᱟᱞᱮ ᱚᱲᱟᱜ ᱛᱮ ᱱᱟᱦᱟᱜ ᱟᱹᱛᱩ ᱫᱤᱥᱚᱢ᱾ ᱢᱟᱢᱚ ᱚᱲᱟᱜ ᱛᱮ, ᱡᱟᱢᱫᱟ ᱢᱟᱢᱚ ᱚᱲᱟᱜ ᱛᱮ᱾ ᱥᱳ ᱡᱚᱛᱚ ᱦᱚᱲ ᱚᱰᱚᱠ ᱛᱤᱭᱟᱹ ᱠᱟᱱᱟᱞᱮ, ᱦᱟᱥᱵᱮᱱᱰ ᱱᱤᱛᱚᱜ ᱜᱟᱹᱰᱤ ᱚᱰᱚᱠ ᱠᱮᱜᱼᱟᱭ᱾ ᱟᱨ ᱛᱮᱦᱮᱧ ᱫᱚ ᱱᱤᱛᱚᱜ ᱱᱟᱦᱟᱜ ᱟᱯᱷᱴᱟᱨᱱᱩᱱ ᱠᱷᱚᱱᱟᱜ ᱱᱟᱦᱟᱜ ᱵᱞᱚᱜ ᱥᱴᱟᱨᱴ ᱦᱩᱭᱩᱜ ᱠᱟᱱᱟ᱾ ᱮᱠᱪᱩᱭᱮᱞᱤ ᱱᱤᱛᱚᱜ ᱜᱮ ᱱᱟᱦᱟᱜ ᱴᱟᱭᱤᱢ ᱧᱟᱢ ᱟᱠᱟᱫ ᱟᱹᱧ ᱵᱞᱚᱜ ᱵᱮᱱᱟᱣ ᱞᱟᱹᱜᱤᱫ᱾ ᱛᱮᱦᱮᱧ ᱫᱚ ᱟᱹᱰᱤ ᱵᱤᱡᱤ ᱨᱮ ᱛᱟᱦᱮᱸ ᱠᱟᱹᱱᱟᱹᱧ ᱛᱟᱦᱮᱸ ᱫᱚ᱾ ᱛᱚ ᱱᱤᱛᱚᱜ ᱚᱰᱚᱠᱚᱜ ᱠᱟᱱᱟ ᱱᱟᱦᱟᱜ ᱞᱮ, ᱛᱟᱨᱯᱚᱨᱮ ᱚᱸᱰᱮ ᱥᱮᱴᱮᱨ ᱠᱟᱛᱮ ᱱᱟᱦᱟᱜ ᱤᱧ ᱫᱮᱠᱷᱟᱣ ᱟᱯᱮᱭᱟ ᱵᱚᱸᱜᱟ ᱧᱮᱞ ᱠᱚᱞᱮ ᱪᱟᱞᱟᱜᱼᱟ ᱪᱮ ᱱᱟᱦᱟᱜ ᱵᱟᱝᱟ᱾ ᱱᱤᱛᱚᱜ ᱥᱮᱴᱮᱨ ᱮᱱᱟᱞᱮ ᱛᱟᱨᱟᱱᱟ ᱛᱮ, ᱟᱨ ᱡᱟᱢᱫᱟ ᱫᱚᱞᱮ ᱯᱟᱨᱚᱢ ᱠᱮᱜᱼᱟ᱾ ᱟᱨ ᱚᱸᱰᱮ ᱫᱚ ᱢᱟᱨᱟᱝ ᱵᱤᱴᱤ ᱞᱮ ᱟᱲᱟᱜ ᱦᱚᱴᱚ ᱠᱟᱫᱮᱭᱟ ᱟᱭᱳ ᱛᱟᱠᱚ ᱚᱲᱟᱜ ᱨᱮ᱾ ᱟᱨ ᱟᱞᱮ ᱫᱚ ᱠᱟᱹᱴᱤᱡ ᱟᱞᱮ ᱟᱹᱛᱩ ᱫᱤᱥᱚᱢ ᱞᱮ ᱪᱟᱞᱟᱜ ᱠᱟᱱᱟ ᱠᱟᱹᱴᱤᱡ᱾ ᱟᱫᱚ ᱱᱚᱰᱮ ᱫᱚ ᱵᱤᱴᱤ ᱡᱟᱹᱯᱤᱫ ᱟᱠᱟᱫᱟᱭ᱾ ᱟᱹᱞᱤᱧ ᱥᱩᱢᱩᱝ ᱜᱮᱞᱤᱧ ᱪᱟᱞᱟᱜ ᱠᱟᱱᱟ, ᱟᱨ ᱟᱞᱮ ᱥᱩᱢᱩᱝ ᱜᱮ ᱯᱮ ᱦᱚᱲ᱾ ᱟᱫᱚ ᱨᱩᱣᱟᱹᱲ ᱡᱚᱠᱷᱚᱱ ᱫᱚ ᱵᱤᱴᱤ ᱞᱮ ᱤᱫᱤ ᱛᱚᱨᱟᱭᱮᱭᱟ ᱱᱟᱦᱟᱜ᱾ ᱪᱟᱨᱮᱡ ᱤᱨᱚᱜ ᱠᱷᱚᱱ ᱠᱚ ᱨᱩᱣᱟᱹᱲ ᱠᱟᱱᱟ ᱱᱩᱠᱩ ᱫᱚ᱾ ᱱᱚᱛᱮ ᱫᱚ ᱪᱟᱨᱮᱡ ᱠᱚᱫᱚ ᱡᱟᱹᱥᱛᱤ ᱫᱚ ᱵᱟᱭ ᱧᱟᱢᱚᱜᱼᱟ, ᱟᱨ ᱟᱞᱮ ᱴᱟᱺᱰᱤ ᱫᱤᱥᱚᱢ ᱥᱮᱫ ᱫᱚ ᱥᱚᱠᱛᱚ ᱪᱟᱨᱮᱡ, ᱵᱩᱨᱩ ᱫᱤᱥᱚᱢ ᱥᱮᱫ ᱫᱚ ᱪᱟᱨᱮᱡ ᱫᱚ ᱡᱟᱹᱥᱛᱤ ᱵᱟᱭ ᱧᱟᱢᱚᱜᱼᱟ᱾ ᱱᱚᱛᱮ ᱨᱮ ᱯᱟᱨᱣᱟ ᱵᱩᱨᱩ᱾ ᱱᱚᱣᱟ ᱫᱚ ᱦᱩᱭᱩᱜ ᱠᱟᱱᱟ, ᱪᱮᱫ ᱟᱹᱛᱩ ᱠᱟᱱᱟ ᱱᱚᱣᱟ, ᱢᱟᱥᱮ ᱞᱟᱹᱭ ᱢᱮ? ᱪᱟᱹᱴᱟᱹᱱᱤ ᱥᱟᱹᱭ᱾ ᱪᱟᱹᱴᱟᱹᱱᱤ ᱥᱟᱹᱭ᱾ ᱱᱚᱛᱮ ᱫᱚ ᱟᱞᱮ ᱥᱮᱫ ᱦᱩᱲᱩ ᱠᱚ ᱯᱩᱨᱟᱹ ᱜᱨᱤᱱ ᱜᱨᱤᱱ ᱧᱮᱞᱚᱜ ᱠᱟᱱᱟ᱾ ᱱᱩᱭ ᱵᱟᱹᱵᱩ ᱜᱤᱫᱽᱨᱟᱹ ᱫᱚ ᱢᱮᱨᱚᱢ ᱜᱩᱯᱤ ᱠᱟᱱᱟᱭ᱾ ᱟᱢ ᱛᱤᱥ ᱢᱮᱨᱚᱢ ᱜᱩᱯᱤᱢ ᱪᱟᱞᱟᱣ ᱠᱟᱱᱟ? ᱦᱟᱴ᱾ ᱦᱚᱸ᱾ ᱢᱮᱨᱚᱢ ᱜᱩᱯᱤ, ᱵᱷᱤᱰᱤ ᱜᱩᱯᱤ᱾ ᱢᱮᱨᱚᱢ ᱜᱩᱯᱤ, ᱵᱷᱤᱰᱤ ᱜᱩᱯᱤ, ᱵᱟᱴ ᱤᱧᱤᱧ ᱪᱟᱞᱟᱣ ᱠᱟᱱᱟ᱾ ᱟᱹᱰᱤ ᱡᱳᱨᱤᱧ ᱨᱟᱹᱥᱠᱟᱹᱜᱼᱟ ᱛᱟᱦᱮᱸ ᱫᱚ, ᱟᱹᱰᱤ ᱡᱳᱨᱤᱧ ᱨᱟᱹᱥᱠᱟᱹᱜᱼᱟ ᱛᱟᱦᱮᱸᱫ᱾ ᱢᱮᱨᱚᱢ ᱜᱩᱯᱤ, ᱰᱟᱹᱝᱨᱤ ᱜᱩᱯᱤ ᱤᱧ ᱟᱭᱳ ᱥᱚᱠᱛᱚᱭ ᱮᱜᱮᱨᱤᱧᱟ, ᱢᱮᱛᱟᱹᱧᱟ, "ᱥᱠᱩᱞ ᱫᱚ ᱵᱟᱢ ᱪᱟᱞᱟᱜ ᱠᱟᱱᱟ, ᱰᱟᱹᱝᱨᱤ ᱜᱩᱯᱤ, ᱢᱮᱨᱚᱢ ᱜᱩᱯᱤᱢ ᱪᱟᱞᱟᱜ ᱠᱟᱱᱟ", ᱚᱱᱠᱟᱧ ᱛᱟᱦᱮᱸ ᱫᱚ᱾ ᱟᱨ ᱡᱚᱴᱟᱣ ᱜᱤᱫᱽᱨᱟᱹ ᱠᱚᱠᱚ ᱪᱟᱞᱟᱜᱼᱟ ᱥᱮ, ᱮᱱᱠᱷᱟᱱ ᱤᱧ ᱦᱚᱸ ᱪᱟᱞᱟᱜ ᱥᱟᱱᱟᱧᱟ ᱛᱟᱦᱮᱸ ᱫᱚ᱾ ᱵᱟᱨᱭᱟ ᱰᱟᱹᱝᱨᱤ ᱠᱤᱱ ᱛᱟᱦᱮᱸ ᱠᱟᱱᱟ, ᱟᱨ ᱦᱟᱲᱟᱢ ᱵᱟᱵᱟ ᱥᱟᱞᱟᱜ ᱤᱧ ᱦᱚᱸ ᱛᱟᱦᱮᱸᱫ ᱜᱩᱯᱤᱧ ᱪᱟᱞᱟᱜᱼᱟ, ᱦᱟᱲᱟᱢ ᱵᱟᱵᱟ ᱦᱚᱸ ᱪᱟᱞᱟᱜᱼᱟ, ᱤᱧ ᱦᱚᱸᱧ ᱪᱟᱞᱟᱜᱼᱟ᱾ ᱟᱨ ᱚᱸᱰᱮ ᱫᱚ ᱦᱟᱱᱛᱮ ᱱᱟᱛᱮ ᱫᱟᱬᱟᱱ ᱟᱨ ᱡᱚᱴᱟᱣ ᱠᱚ ᱥᱟᱞᱟᱜ, ᱥᱳ ᱟᱹᱰᱤ ᱢᱚᱡᱟ ᱵᱩᱡᱷᱟᱹᱜᱼᱟ᱾ ᱟᱢ ᱫᱚ ᱛᱤᱥ ᱵᱟᱢ ᱤᱱᱡᱚᱭ ᱟᱠᱟᱫ ᱚᱱᱠᱟᱱᱟᱜ ᱞᱟᱭᱤᱯᱷ ᱫᱚ? ᱚ᱾ ᱤᱧ ᱫᱚ ᱤᱧ ᱦᱟᱲᱟᱢ ᱵᱟᱵᱟ, ᱟᱨ ᱚᱠᱟ ᱡᱚᱦᱚᱜ ᱪᱚ ᱤᱧ ᱦᱟᱲᱟᱢ ᱵᱟᱵᱟ ᱵᱟᱭ ᱴᱟᱭᱤᱢᱚᱜ ᱠᱷᱟᱱ ᱤᱧ ᱵᱩᱰᱤ ᱟᱭᱳ, ᱛᱚ ᱵᱟᱱᱟ ᱦᱚᱲ ᱥᱟᱞᱟᱜ ᱢᱮᱥᱟ ᱠᱟᱛᱮᱧ ᱪᱟᱞᱟᱜ ᱛᱟᱦᱮᱸᱫᱚᱜ᱾ ᱟᱞᱮ ᱟᱹᱛᱩ ᱨᱮᱱᱟᱜ ᱱᱚᱜᱼᱚᱭ ᱱᱚᱝᱠᱟ ᱨᱟᱥᱛᱟ ᱠᱚ, ᱱᱚᱛᱮ ᱫᱚ ᱞᱟᱲᱠᱟ ᱴᱚᱞᱟ ᱠᱟᱱᱟ, ᱱᱚᱣᱟ ᱫᱚ ᱪᱮᱛᱟᱱ ᱴᱚᱞᱟ᱾ ᱟᱞᱮ ᱥᱮᱫ ᱫᱚ ᱯᱩᱨᱟᱹ ᱞᱟᱛᱟᱨ ᱴᱚᱞᱟ ᱟᱞᱮ ᱫᱚ᱾ ᱚᱲᱟᱜ ᱨᱮᱜᱮᱢ ᱴᱷᱤᱠᱟᱹᱭᱟ᱾ ᱟᱨ ᱚᱱᱛᱮᱱᱟᱜ ᱟᱞᱮ ᱥᱮᱫᱟᱜ ᱠᱩᱞᱦᱤ ᱤᱧ ᱫᱮᱠᱷᱟᱣ ᱟᱯᱮ ᱪᱮᱫ ᱞᱮᱠᱟ ᱧᱮᱞᱚᱜ ᱠᱟᱱᱟ᱾ ᱱᱚᱰᱮ ᱫᱚ ᱟᱦᱟᱨ ᱩᱢᱩᱜ, ᱱᱚᱰᱮ ᱫᱚ ᱟᱦᱟᱨ ᱩᱢᱩᱜ᱾ ᱱᱚᱛᱮ ᱫᱚ ᱥᱟᱱᱛᱟᱲ ᱴᱚᱞᱟ, ᱱᱚᱛᱮ ᱠᱷᱚᱱ ᱫᱚ ᱥᱴᱟᱨᱴ ᱮᱱᱟ ᱥᱟᱱᱛᱟᱲ ᱴᱚᱞᱟ᱾ ᱱᱩᱠᱩ ᱞᱮᱠᱟ ᱚᱠᱟ ᱜᱟᱡᱟᱲ ᱠᱚ ᱰᱷᱟᱠᱟ ᱠᱷᱟᱹᱲ ᱠᱮᱜᱼᱟ ᱜᱟᱹᱰᱤ ᱵᱚᱛᱚᱨ ᱛᱮ᱾ ᱥᱟᱭᱠᱮᱞ ᱜᱟᱹᱰᱤ ᱦᱤᱡᱩᱜ ᱠᱟᱱ ᱠᱷᱟᱹᱛᱤᱨ ᱛᱮ ᱦᱟᱸᱰᱮ ᱠᱚ ᱰᱷᱟᱠᱟ ᱠᱷᱟᱹᱲ ᱠᱟᱜᱼᱟ᱾ ᱟᱹᱛᱩ ᱫᱤᱥᱚᱢ ᱞᱟᱭᱤᱯᱷ ᱱᱚᱜᱼᱚᱭ ᱱᱚᱝᱠᱟ ᱜᱤᱫᱽᱨᱟᱹ ᱠᱚ ᱮᱱᱮᱡ ᱡᱚᱝ ᱟᱞᱮ ᱛᱟᱦᱮᱸᱫ ᱱᱚᱝᱠᱟ ᱜᱮ᱾ ᱱᱩᱭ ᱦᱟᱹᱱᱤ ᱮᱱᱮᱡ ᱠᱟᱱᱟᱭ ᱡᱚᱱᱚᱜ ᱜᱟᱞᱟᱝ ᱟᱛᱮ᱾ ᱥᱟᱭᱠᱮᱞ ᱯᱚᱢᱯ ᱮᱜᱼᱟ ᱠᱤᱱ ᱱᱩᱠᱤᱱ ᱫᱚ᱾ ᱦᱟᱛᱚᱢ ᱛᱟᱠᱚ ᱠᱚ ᱛᱤᱸᱜᱩ ᱟᱠᱟᱱᱟ᱾ ᱟᱞᱮ ᱫᱚ ᱱᱚᱜᱼᱚᱭ ᱯᱩᱨᱟᱹ ᱞᱟᱛᱟᱨ ᱥᱮᱫ, ᱡᱚᱛᱚ ᱠᱷᱚᱱ ᱢᱩᱪᱟᱹᱫ ᱟᱞᱮ ᱫᱚ᱾ ᱛᱟᱞᱟ ᱟᱭᱳ ᱛᱟᱹᱠᱤᱱ ᱠᱤᱱ ᱨᱮᱰᱤ ᱟᱠᱟᱱᱟ ᱡᱮ ᱦᱟᱸᱰᱮ ᱪᱟᱞᱟᱜ ᱞᱟᱹᱜᱤᱫ ᱱᱟᱦᱟᱜ, ᱚᱱᱟ ᱠᱷᱟᱹᱛᱤᱨ ᱱᱚᱰᱮ ᱜᱟᱹᱰᱤ ᱠᱚᱠᱤᱱ ᱚᱰᱚᱠ ᱴᱷᱤᱠ ᱟᱠᱟᱜᱼᱟ᱾ ᱢᱟᱞᱯᱩᱣᱟ᱾ ᱤᱧᱟᱹᱜ ᱯᱷᱳᱱ ᱚᱠᱟ ᱥᱮᱫ ᱨᱮ ᱧᱩᱨ ᱟᱠᱟᱱᱟ? ᱥᱮᱴᱮᱨ ᱮᱱᱟᱞᱤᱧ᱾ ᱟᱞᱮ ᱨᱮᱱ ᱰᱟᱹᱝᱨᱤ ᱛᱤᱱᱟᱹᱜ ᱢᱟᱨᱟᱝ ᱢᱟᱨᱟᱝ ᱟᱠᱟᱱᱟ ᱠᱤᱱ᱾ ᱦᱩᱰᱤᱧ ᱨᱮᱠᱤᱱ ᱦᱮᱡ ᱞᱮᱱᱟ ᱛᱟᱦᱮᱸ ᱫᱚ, ᱱᱤᱛᱚᱜ ᱟᱹᱰᱤ ᱥᱚᱠᱛᱚ ᱢᱟᱨᱟᱝ ᱮᱱᱟ ᱠᱤᱱ᱾ ᱟᱪᱪᱷᱟ, ᱱᱩᱭ ᱫᱚ ᱥᱤᱢ ᱫᱚ ᱱᱚᱰᱮ ᱡᱚᱵᱮᱭᱟ ᱠᱟᱱᱟᱭ ᱪᱮ ᱵᱟᱭ ᱨᱟᱠᱟᱵ ᱫᱟᱲᱮᱭᱟᱜ ᱠᱟᱱᱟ? ᱮ ᱵᱟ, ᱱᱚᱰᱮ ᱥᱤᱢ ᱮ ᱟᱬᱜᱚ ᱟᱠᱟᱱᱟ, ᱵᱟᱭ ᱨᱟᱠᱟᱵ ᱫᱟᱲᱮᱭᱟᱜ ᱠᱟᱱᱟ, ᱛᱷᱟᱯᱟ ᱛᱷᱩᱯᱩ᱾ ᱠᱩᱧ ᱨᱮ᱾ ᱦᱮᱸ? ᱦᱟᱹᱱᱤ ᱦᱟᱱᱛᱮ ᱱᱟᱛᱮᱜ ᱠᱟᱱᱟᱭ, ᱵᱟᱭ ᱨᱟᱠᱟᱵ ᱫᱟᱲᱮᱭᱟᱜ ᱠᱟᱱᱟ, ᱞᱟᱸᱜᱟ ᱪᱟᱵᱟᱭᱮᱱᱟᱭ᱾ ᱤᱭᱟᱹ ᱥᱤᱢ? ᱪᱮᱫ ᱞᱮᱠᱟ ᱨᱮ ᱯᱟᱞᱮ ᱱᱚᱰᱮ ᱫᱩᱫᱲᱩᱢ ᱠᱟᱱ ᱪᱚᱝ, ᱪᱮᱫ ᱨᱮ ᱮᱱᱛᱮ ᱪᱮᱫ ᱞᱮᱠᱟ ᱨᱮ ᱧᱩᱨ ᱮᱱᱟᱭ? ᱦᱟᱹᱱᱤ ᱞᱟᱸᱜᱟ ᱪᱟᱵᱟ ᱟᱠᱟᱱᱟᱭ᱾ ᱮ ᱵᱟᱵᱟ ᱨᱮ᱾ ᱦᱟᱱᱮ ᱦᱟᱱᱛᱮ ᱠᱷᱚᱱ ᱤᱭᱟᱹ ᱞᱮᱫ ᱮᱱᱟ᱾ ᱢᱟ, ᱪᱮᱫ ᱞᱮᱠᱟ ᱨᱮ ᱧᱩᱨ ᱮᱱᱟ? ᱫᱮᱠᱷᱵᱚᱜᱼᱟ᱾ ᱯᱚᱥᱤᱡᱟᱭᱪᱷᱤ᱾ ᱮᱴᱟᱜ? ᱦᱳᱭ, ᱚᱸᱰᱮ ᱫᱷᱤᱨᱤ ᱨᱮ᱾ ᱦᱳᱭ᱾ ᱤᱭᱟᱹ ᱠᱚᱜᱼᱟᱭ ᱦᱩᱱᱟᱹᱝ, ᱜᱚᱡ ᱠᱚᱜᱼᱟᱭ᱾ ᱯᱚᱥᱤ ᱜᱚᱞᱟ ᱨᱮ ᱠᱩᱠᱩᱲᱟ ᱴᱟ᱾ ᱟᱹᱜᱩᱭ ᱵᱤᱱ ᱫᱟ᱾ ᱵᱟᱹᱞᱴᱤᱱ ᱛᱮ ᱱᱤᱛᱚᱜ ᱨᱟᱠᱟᱵ ᱦᱩᱭᱩᱜᱼᱟ, ᱢᱟ᱾ ᱪᱮᱫ ᱞᱮᱠᱟ ᱨᱮᱪᱚᱝ ᱧᱩᱨ ᱮᱱ? ᱩᱰᱟᱹᱣ ᱤᱭᱟᱹ ᱟᱠᱟᱱᱟᱭ ᱯᱟᱞᱮ ᱫᱚ᱾ ᱦᱟᱹᱠᱩ ᱞᱮᱠᱟ ᱥᱤᱢ ᱦᱚᱸᱞᱮ ᱟᱹᱥᱩᱞᱮᱫ ᱠᱚᱣᱟ ᱠᱩᱧ ᱨᱮ᱾ ᱮᱭ, ଦେଖ ଆସ, କେମିତି ହେଇଛି ସେ? ମା। ଆଉ ପହଁରୁଛି ପରା ସେତେବେଳୁ। ସାବେ ବିନ ତ। ᱚᱡᱽᱨᱟ ᱥᱤᱢ ᱱᱟᱰᱮ ᱵᱚᱞᱚ ᱟᱠᱟᱱᱟᱭ᱾ ᱵᱟᱵᱚᱱ ᱧᱮᱞ ᱠᱮᱫᱮ ᱠᱷᱟᱱ ᱱᱚᱰᱮ ᱜᱮ ᱦᱩᱱᱟᱹᱝ ᱤᱭᱟᱹ ᱠᱚᱜᱼᱟ᱾ ᱯᱟᱴᱤ ହେଇଯାଇଥାନ୍ତା। ᱤᱧᱤᱧ ᱢᱮᱱᱮᱫᱼᱟ, ᱤᱭᱟᱹ ᱚᱠᱟᱨᱮ ᱜᱮᱰᱮ ᱡᱮ ᱛᱷᱟᱯᱟ ᱛᱩᱯᱩᱜ ᱠᱟᱱᱟᱧ ᱢᱮᱱᱮᱫᱼᱟ᱾ ᱱᱚᱰᱮ᱾ ᱦᱟᱹᱱᱤ ᱜᱮᱰᱮ᱾ ᱦᱟᱹᱱᱤ ᱠᱚᱠ ᱠᱚᱠ᱾ ᱟᱞᱮ ᱨᱮᱱ ᱜᱮᱰᱮ, ᱦᱟᱸᱥ ᱜᱮᱰᱮ᱾ ᱜᱮᱰᱮ᱾ ᱫᱮᱠᱷᱟ, ᱫᱮᱠᱷᱟ᱾ ᱯᱩᱨᱟᱹ ᱯᱮᱨᱮᱡ ᱟᱠᱟᱱᱟ, ᱟᱨᱦᱚᱸ ᱯᱮᱨᱮᱡ ᱞᱮᱱᱟ ᱯᱟᱞᱮ ᱫᱚ᱾ ᱚᱰᱚᱠᱚᱜ ᱠᱟᱱᱟ ᱛᱟᱦᱮᱸ ᱫᱚ᱾ ᱦᱮᱸ᱾ ᱱᱚᱰᱮ ᱯᱚᱭᱰᱚ, ᱯᱚᱭᱰᱚ ᱡᱚ ᱟᱠᱟᱱᱟ᱾ ᱱᱟᱦᱟᱜ ᱦᱩᱰᱤᱧᱟᱜ ᱨᱮᱦᱚᱸ ᱡᱚ ᱟᱠᱟᱱᱟ᱾ ᱱᱤᱭᱟᱹ ᱡᱮᱠᱷᱟ ᱜᱮ ᱡᱚ ᱟᱠᱟᱱᱟ ᱪᱮ ᱢᱟᱲᱟᱝ? ଏଇଟା ତୋଳିଲ, ଦୁଇଟା ଅଛି ବଡ଼ ବଡ଼। ᱱᱤᱭᱟᱹ ᱵᱟᱨᱭᱟ᱾ ᱵᱟᱨᱭᱟ ᱱᱚᱰᱮ ᱟᱹᱰᱤ ᱢᱟᱨᱟᱝ ᱢᱟᱨᱟᱝ ᱯᱚᱭᱰᱚ ᱟᱠᱟᱱᱟ ᱯᱟᱞᱮ᱾ ᱮ ᱵᱟ, ᱱᱚᱰᱮ ᱚᱠᱟᱨᱮ ᱵᱤᱧ ᱛᱟᱦᱮᱸ ᱠᱟᱱᱟ ᱪᱮ? ᱚᱠᱟᱨᱮ? ᱱᱚᱰᱮ ᱵᱤᱧ ᱥᱚᱨᱱᱚᱭ ᱵᱷᱮᱡᱟ ᱞᱮᱫ ᱫᱚ ᱛᱟᱦᱮᱸ ᱫᱚ ᱯᱷᱳᱴᱳ᱾ ᱦᱮᱸ᱾ ᱦᱟᱸᱰᱮ ᱜᱚ᱾ ᱚ, ᱦᱟᱱᱟ ᱰᱩᱝᱨᱤ ᱞᱟᱛᱟᱨ? ᱟᱫᱚ, ᱮᱛᱮ ᱵᱚᱲᱚᱴᱟ᱾ ᱚᱠᱟ ᱠᱮᱫᱮᱭᱟ ᱯᱮ? ᱦᱳᱭ, ᱥᱟᱵ ᱠᱟᱱᱟ ᱫᱚ᱾ ସେ ବନ ବିଭାଗ ବାଲା ମାନେ ଆସିବେ। ᱦᱳᱭ᱾ ନେଇଗଲେ ତାକୁ ନା ପଶିଗଲା? ନାଇଁ। ᱟᱹᱰᱤ ᱢᱟᱨᱟᱝ ᱤᱡ ᱵᱤᱧ, ᱟᱹᱰᱤ ᱢᱟᱨᱟᱝ ᱵᱟᱪᱵᱟ᱾ ᱚᱱᱟ ᱰᱩᱝᱨᱤ ᱨᱮᱫᱚ ᱯᱟᱞᱮ ᱢᱮᱱᱟᱜ ᱠᱚᱣᱟ᱾ ᱡᱷᱟᱹᱞᱤ ᱨᱮ ᱡᱷᱟᱹᱞᱤᱭᱮᱱᱟ ᱛᱚ, ᱵᱟᱭ ᱚᱪᱚᱜ ᱫᱟᱲᱮᱭᱟᱜᱼᱟ᱾ ᱚ ᱦᱚ, ᱚᱱᱟ ᱠᱷᱟᱹᱛᱤᱨ᱾ ᱟᱨ ᱢᱤᱫᱴᱟᱝ ᱢᱟᱲᱟᱝ ᱠᱷᱚᱱ ᱱᱩᱠᱩ ᱫᱚᱠᱚ ᱱᱚᱰᱤᱭᱟ ᱠᱟᱱᱟ ᱠᱚ, ᱦᱟᱱᱛᱮ ᱜᱮ᱾ ᱱᱩᱠᱩ ᱫᱚᱠᱚ ᱡᱚᱱᱛᱩ᱾ ᱟᱬᱜᱚ ᱠᱟᱭ ᱵᱤᱱ᱾ ᱢᱮᱱᱟᱭᱟ? ᱛᱟᱣ ᱪᱷᱳᱴᱤᱭᱟᱴᱟ ᱛᱚ᱾ ᱦᱳᱭ ᱫᱚ ᱵᱟᱠᱷᱟᱱ ᱜᱮ ᱫᱟᱜ ᱤᱭᱟᱹ ᱱᱤᱱᱟᱹᱜ ᱥᱮᱬᱟ ᱠᱷᱟᱱ ᱜᱮ ᱤᱭᱟᱹᱜ ᱫᱟᱜ᱾ ᱫᱟᱜ ᱚᱰᱚᱠ᱾ ᱪᱮᱫ ᱛᱟᱨᱟ? ᱱᱚᱣᱟ ᱜᱮ ᱵᱟᱡᱟᱨ ᱨᱮᱫᱚ ᱵᱟᱝ, ᱱᱚᱣᱟ ᱜᱮ 80 ᱴᱟᱠᱟ ᱠᱟᱛᱮ᱾ ᱚᱱᱟ? 50 ᱴᱟᱠᱟ᱾ 50 ᱴᱟᱠᱟ, 80 ᱴᱟᱠᱟ ᱚᱱᱠᱟ ᱠᱚ ᱫᱟᱢᱟ᱾ ଏଇ ସାଇଜ୍ଟା 50। ପାଣି ଅଛି ତ? ᱢᱮᱱᱟᱜ ᱜᱮᱭᱟ᱾ ᱵᱮᱵᱤ ᱢᱤᱫᱴᱟᱝ ᱮᱢᱟᱭ ᱢᱮ᱾ ᱵᱮᱵᱤ, ᱦᱮᱰᱟ᱾ ᱟᱨ ᱱᱚᱰᱤᱭᱟ ᱫᱟᱨᱮ ᱱᱚᱜᱼᱚᱭ ᱩᱱᱟᱹᱜ ᱢᱟᱨᱟᱝ ᱢᱟᱨᱟᱝ ᱢᱮᱱᱟᱜᱼᱟ᱾ ᱛᱚ ᱚᱸᱰᱮ ᱠᱷᱚᱱ ᱜᱮ ᱱᱚᱣᱟ ᱯᱚᱭᱰᱚ ᱞᱮ ᱛᱤᱭᱳᱜ ᱟᱠᱟᱜᱼᱟ᱾ ᱱᱚᱣᱟ ᱵᱟᱨᱭᱟ ᱯᱮᱭᱟ ᱯᱚᱭᱰᱚ ᱞᱮ ᱛᱤᱭᱳᱜ ᱟᱠᱟᱜᱼᱟ᱾ ᱱᱚᱣᱟ ᱫᱚ ᱱᱚᱰᱮᱱᱟᱜ, ᱱᱚᱣᱟ ᱫᱟᱨᱮ ᱨᱮᱱᱟᱜ ᱫᱚ ᱫᱤᱱ ᱜᱮᱞᱮ ᱡᱚᱢᱟ ᱛᱟᱦᱮᱸ ᱫᱚ᱾ ᱱᱚᱜᱼᱚ ᱱᱚᱣᱟ ᱫᱚ ᱯᱷᱟᱥᱴ ᱴᱟᱭᱤᱢ ᱱᱟᱣᱟ ᱫᱟᱨᱮ ᱛᱮᱦᱮᱧ ᱱᱤᱭᱟᱹ ᱡᱮᱠᱷᱟ ᱜᱮᱠᱚ ᱡᱚ ᱟᱠᱟᱱᱟ, ᱪᱮ ᱵᱟᱝ? ᱦᱳᱭ, ᱢᱟᱲᱟᱝ ᱢᱤᱫ ᱫᱷᱟᱣ ᱠᱚ ᱡᱚ ᱧᱚᱜ ᱞᱮᱱᱟ᱾ ᱢᱟᱲᱟᱝ ᱠᱚ ᱡᱚ ᱞᱮᱱᱟ ᱛᱟᱦᱮᱸ᱾ ᱦᱳᱭ᱾ ᱟᱨ ᱱᱚᱣᱟ ᱫᱚ ᱟᱞᱮᱭᱟᱜ ᱫᱚ ᱱᱟᱜ ᱯᱷᱟᱥᱴ, ᱱᱚᱣᱟ ᱫᱚ ᱱᱟᱜ ᱡᱚᱢᱮᱜᱼᱟ ᱞᱮ, ᱧᱩᱭᱮᱜᱼᱟ ᱞᱮ ᱯᱚᱭᱰᱚ ᱯᱟᱱᱤ ᱱᱚᱣᱟ ᱨᱮᱱᱟᱜ᱾ ᱛᱚ ᱱᱤᱛᱚᱜ ᱫᱚ ᱱᱟᱜ ᱵᱟᱞᱮ ᱧᱩᱭᱟ ᱱᱚᱰᱮ ᱫᱚ, ᱛᱮᱦᱮᱧ ᱫᱚ ᱫᱟᱠᱟ ᱠᱚᱞᱮ ᱡᱚᱢ ᱟᱠᱟᱫᱼᱟ, ᱵᱟᱥᱠᱮ ᱫᱟᱠᱟ ᱠᱚ, ᱜᱟᱯᱟ ᱥᱮᱛᱟᱜ ᱨᱮᱱᱟᱜ ᱱᱚᱣᱟ ᱫᱚᱞᱮ ᱜᱮᱫᱟ ᱟᱨ ᱞᱮ ᱡᱚᱢᱟ᱾ ᱛᱚ ᱪᱚᱞᱚ ᱱᱚᱰᱮᱱᱟᱜ ᱱᱟᱦᱟᱜ ᱪᱮᱫ ᱠᱚ ᱟᱞᱮ ᱨᱮᱱ ᱱᱚᱰᱮ ᱢᱮᱨᱚᱢ ᱠᱚ ᱵᱷᱤᱰᱤ ᱠᱚᱧ ᱫᱮᱠᱷᱟᱣ ᱦᱚᱪᱚ ᱟᱯᱮ ᱛᱤᱱᱟᱹᱜ ᱰᱷᱮᱨ ᱢᱮᱱᱟᱜ ᱠᱚᱣᱟ ᱛᱟᱞᱮ᱾ ᱜᱚᱴᱟ ᱥᱚᱠᱛᱚ ᱢᱟᱨᱟᱝ ᱢᱟᱨᱟᱝ᱾ ᱥᱚᱠᱛᱚ ᱡᱚ ᱟᱠᱟᱱᱟ᱾ ᱡᱚ ᱞᱮᱱᱟ ᱥᱚᱠᱛᱚ᱾ ᱱᱚᱣᱟ ᱫᱚ ᱞᱤᱰᱩᱨ ᱨᱮᱱᱟᱜ ᱪᱮ ᱤᱭᱟᱹ ᱡᱚ ᱛᱮᱜᱮ ᱞᱤᱰᱩᱨ ᱟᱠᱟᱱᱟ᱾ ᱦᱳᱭ᱾ ᱩᱱᱟᱹᱜ ᱡᱚ ᱫᱚ ᱱᱚᱣᱟ ᱨᱮᱦᱚᱸ ᱡᱟᱜᱟ᱾ ᱱᱚᱣᱟ ᱫᱚ ᱯᱩᱨᱟᱹ ᱨᱟᱹᱯᱩᱫ ᱪᱟᱵᱟ ᱡᱚ ᱛᱮ᱾ ᱡᱚ ᱛᱮ᱾ ᱟᱨ ᱱᱚᱣᱟ ᱫᱚ ᱠᱟᱹᱨᱩᱭᱞᱟ ᱠᱟᱱᱟ, ᱡᱚᱜ ᱠᱟᱱᱟ᱾ ᱟᱨ ᱟᱹᱰᱤ ᱪᱮᱦᱨᱟ ᱵᱟᱵᱟ ᱛᱟᱹᱠᱤᱱ ᱱᱚᱰᱮ ᱠᱤᱱ ᱡᱷᱟᱴᱟ ᱟᱠᱟᱜᱼᱟ᱾ ᱟᱨ ᱦᱟᱸᱰᱮ ᱢᱟᱲᱟᱝ ᱤᱧ ᱫᱮᱠᱷᱟᱣᱮᱫ ᱯᱮᱭᱟ ᱡᱟᱦᱟᱸ ᱛᱟᱦᱮᱸ ᱫᱚ, ᱚᱱᱟ ᱢᱟ ᱟᱹᱰᱤ ᱥᱚᱠᱛᱚ ᱡᱚ ᱞᱮᱱᱟ, ᱵᱟᱝ ᱪᱮ ᱵᱟᱝ? ᱦᱚᱸ᱾ ᱥᱚᱠᱛᱚ ᱡᱚ ᱞᱮᱱᱟ, ᱟᱨᱦᱚᱸ ᱱᱤᱛᱚᱜ ᱨᱚᱦᱚᱭ ᱟᱠᱟᱫ ᱞᱮ, ᱚᱱᱟ ᱦᱚᱸ ᱡᱚᱜ ᱠᱟᱱᱟ᱾ ᱨᱚᱦᱚᱭ ᱟᱠᱟᱱᱟ ᱟᱨᱦᱚᱸ? ᱦᱚᱸ᱾ ᱚ᱾ ᱟᱨ ᱪᱮᱫ ᱠᱚ ᱨᱚᱦᱚᱭ ᱟᱠᱟᱱᱟ? ᱠᱩᱸᱫᱽᱨᱤ ᱵᱟᱜᱟᱱ ᱢᱤᱫᱴᱤᱡ ᱵᱟᱹᱫᱽ ᱨᱮ᱾ ᱪᱮᱫ ᱠᱚ ᱵᱟᱝ ᱨᱚᱦᱚᱭ ᱟᱠᱟᱱᱟ ᱱᱤᱛᱚᱜ? ᱠᱩᱸᱫᱽᱨᱤ᱾ ᱠᱩᱸᱫᱽᱨᱤ, ᱟᱲᱟᱜ ᱠᱚᱫᱚ? ᱠᱩᱸᱫᱽᱨᱤ, ᱛᱩᱲᱤ ᱟᱲᱟᱜ᱾ ᱛᱩᱲᱤ ᱟᱲᱟᱜ ᱢᱮᱱᱟᱜᱼᱟ? ᱱᱮᱜᱼᱮ ᱱᱤᱱᱟᱹᱜ ᱥᱮᱬᱟ ᱥᱮᱬᱟ ᱜᱮᱭᱟ, ᱵᱟᱭ ᱥᱮᱬᱟ᱾ ᱵᱟᱭ ᱥᱮᱬᱟ ᱟᱠᱟᱱᱟ? ᱚ᱾ ᱦᱮᱵᱮ ᱢᱮᱥᱮ ᱢᱟ᱾ ᱩᱱᱤ ᱦᱚᱸ, ᱢᱟᱥᱮ ᱩᱱᱤ ᱪᱮᱫ ᱞᱮᱠᱟ ᱞᱟᱸᱫᱟᱭᱮᱜᱼᱟᱭ᱾ ᱦᱮᱵᱮ ᱠᱚᱨᱚ ᱴᱷᱤᱠ᱾ ᱦᱮᱵᱮ ᱠᱚᱨᱚ᱾ ᱦᱮᱵᱮ ᱢᱮ᱾ ᱵᱟᱭ ᱵᱟᱭ᱾ ᱢᱟ᱾ ᱪᱟᱞᱟᱜ ᱟᱢ ᱵᱟᱠᱷᱟᱱ ᱟᱞᱮ ᱚᱲᱟᱜ᱾ ᱦᱚᱸ᱾ ᱵᱟᱭ ᱵᱟᱭ᱾ ᱟᱨ ᱫᱤᱫᱤ ᱢᱟ ᱡᱟᱹᱯᱤᱫ ᱟᱠᱟᱫᱼᱟᱭ᱾ ᱡᱟᱹᱯᱤᱫ ᱟᱠᱟᱫᱼᱟᱭ᱾ ᱜᱟᱹᱰᱤ ᱛᱟᱭ ᱱᱩᱭᱟᱜ᱾ ᱪᱮᱫ ᱜᱟᱹᱰᱤ ᱠᱟᱱᱟ ᱛᱟᱢ ᱱᱚᱣᱟ? ᱴᱨᱟᱠᱴᱚᱨ? ᱠᱟᱨ? ᱟᱨ ᱪᱟᱠᱟ ᱢᱟ ᱵᱟᱹᱪᱩᱜ ᱟᱹᱱᱤᱡ᱾ ᱪᱟᱠᱟ ᱛᱟᱢ ᱫᱚ? ᱟᱨ ᱢᱤᱫᱴᱮᱡ ᱪᱟᱠᱟ ᱩᱠᱩᱨᱤᱡ? ᱱᱚᱝᱠᱟ ᱠᱷᱟᱱ ᱫᱚ ᱥᱚᱠᱛᱚᱭ ᱨᱚᱲᱟ᱾ ᱦᱮᱸ᱾ ᱱᱩᱭ ᱫᱚ ᱚᱠᱟᱨᱮ ᱫᱩᱲᱩᱵ ᱟᱠᱟᱱᱟᱭ? ᱚᱸᱰᱮᱢ ᱧᱩᱨᱩᱜᱼᱟ, ᱚᱱᱮ ᱨᱟᱹᱯᱩᱫ ᱯᱤᱸᱰᱟᱹ᱾ କ'ଣ କହୁଛନ୍ତି? ନା, ନା। ଯିବା ଆମ। ᱟᱞᱮ ᱫᱚ ᱮᱠᱪᱩᱭᱮᱞᱤ ᱞᱮᱴ ᱧᱚᱜᱚᱜ ᱟᱞᱮ᱾ ᱟᱨ ᱪᱟᱞᱟᱣ ᱦᱟᱛᱟᱲᱚᱜ ᱟᱹᱵᱤᱱ ᱫᱚ ᱟᱹᱵᱤᱱ᱾ ᱦᱚᱸ᱾ ᱦᱤᱡᱩᱜ ᱵᱤᱱ ᱱᱚᱰᱮ ᱰᱷᱟᱝᱠᱚᱲ ᱡᱚᱜ ᱢᱮ ᱫᱮᱞᱟ᱾ ବେବି, ଏ ବେବି, ଏଠି ଢାଙ୍କଡ଼ ମିଶେ। ଆଉ ଓହ୍ଲାଇ ଦେଲ, ଢାଙ୍କଡ଼ କରିପାରିବ କି ନାହିଁ? ଢାଙ୍କଡ଼ କର, ଚାଲ। ଆସ। ପାଣି ବାହାର କଲୁ, ପାଣି। ଢାଙ୍କଡ଼ ନାହିଁ। ଢାଙ୍କଡ଼ କର, ଏମିତି କର। ᱵᱟᱲᱟᱭᱟᱢ ᱪᱮ ᱵᱟᱝ? ଆରେ ବାବା, ବାହାରି ଗଲା ପାଣି। ଏମିତି ପିଅନ୍ତୁ ପାଣି। ତୁ ବି? ହେଲା? ଓକେ। ᱱᱚᱝᱠᱟ ᱯᱩᱨᱟᱹ ᱜᱨᱤᱱ ᱧᱮᱞᱚᱜ ᱠᱟᱱᱟ, ᱯᱩᱨᱟᱹ ᱜᱨᱤᱱ ᱜᱮ᱾ ᱟᱨ ᱡᱮᱛᱮ ᱵᱮᱲᱮ ᱤᱨ ᱪᱟᱵᱟ ᱠᱟᱛᱮᱫ ᱠᱚ ᱱᱚᱛᱮ ᱠᱚ ᱡᱩᱫᱤ ᱯᱮ ᱦᱮᱡ ᱟᱠᱟᱱ ᱠᱷᱟᱱ, ᱯᱩᱨᱟᱹ ᱴᱷᱟᱰᱜᱟ, ᱢᱟᱱᱮ ᱯᱩᱨᱟᱹ ᱨᱚᱦᱚᱲ ᱪᱟᱵᱟ ᱠᱚᱜᱼᱟ᱾ ᱛᱚ ᱫᱟᱬᱟ ᱵᱟᱲᱟ ᱠᱚᱞᱮ ᱦᱤᱡᱩᱜ ᱠᱟᱱᱟ᱾ ᱟᱹᱛᱩ ᱫᱤᱥᱚᱢ ᱦᱮᱡ ᱞᱮᱱᱠᱷᱟᱱ ᱱᱚᱣᱟ ᱱᱚᱛᱮᱱᱟᱜ ᱱᱟᱡᱟᱨᱟ ᱫᱚ ᱵᱟᱯᱮ ᱦᱤᱲᱤᱧ ᱫᱟᱲᱮᱭᱟᱜᱼᱟ᱾ ᱵᱩᱨᱩ, ᱱᱚᱛᱮ ᱵᱩᱨᱩ, ᱚᱱᱟ ᱛᱟᱭᱚᱢ ᱛᱮ ᱦᱩᱲᱩ ᱠᱚ, ᱫᱟᱨᱮ ᱠᱚ, ᱫᱷᱤᱨᱤ ᱠᱚ, ᱥᱚ ᱱᱚᱣᱟ ᱯᱟᱥᱴᱟ ᱦᱚᱸ ᱧᱮᱞ ᱫᱟᱲᱮᱭᱟᱜ ᱠᱟᱱᱟ ᱯᱮ, ᱟᱹᱰᱤ ᱪᱮᱦᱨᱟ᱾ ᱟᱨ ᱱᱚᱛᱮ ᱠᱷᱚᱱᱟᱜ ᱪᱟᱸᱫᱚ ᱦᱟᱹᱥᱩᱨᱚᱜ ᱠᱟᱱᱟᱭ᱾ ᱟᱨ ᱱᱚᱛᱮ ᱫᱚ ᱟᱞᱮ ᱟᱹᱛᱩ᱾ ᱚᱱᱛᱮ ᱫᱚ ᱵᱟᱵᱚᱱ ᱪᱟᱞᱟᱜᱼᱟ, ᱱᱚᱰᱮ ᱠᱷᱚᱱ ᱜᱮ᱾ ᱦᱟᱱᱛᱮ ᱫᱚ ᱟᱨ ᱛᱤᱱᱟᱹᱜ ᱡᱤᱞᱤᱧ ᱵᱚᱱ ᱪᱟᱞᱟᱜᱼᱟ, ᱦᱟᱱᱛᱮ ᱩᱱᱟᱹᱜ ᱡᱤᱞᱤᱧ᱾ ବେବି, କେମିତି ଲାଗୁଛି? ନାଇସ୍। ନାଇସ୍। ଦେଖୁନୁ କେତେ ସୁନ୍ଦର। ᱱᱚᱛᱮ ᱠᱷᱚᱱ ᱛᱟᱦᱞᱮ ᱠᱟᱠᱟ ᱱᱩᱠᱤᱱ ᱠᱤᱱ ᱟᱹᱜᱩᱭᱮᱫᱼᱟ ᱜᱷᱟᱥ ᱰᱟᱹᱝᱨᱤ ᱞᱟᱹᱜᱤᱫ ᱤᱨ ᱠᱟᱛᱮᱫ᱾ ᱱᱤᱛᱚᱜ ᱫᱚ ᱪᱟᱸᱫᱚ ᱦᱚᱸᱭ ᱦᱟᱹᱥᱩᱨ ᱤᱫᱤᱜ ᱠᱟᱱᱟ ᱵᱟᱹᱭ ᱵᱟᱹᱭ ᱛᱮ᱾ ᱜᱷᱟᱥ ᱤᱨᱚᱜ ᱮᱢ ᱪᱟᱞᱟᱣ ᱞᱮᱱᱟ? ᱚ, ᱱᱩᱭ ᱫᱚ ᱛᱟᱦᱞᱮ ᱜᱷᱟᱥ ᱤᱨᱚᱜ᱾ ᱟᱨ ᱱᱤᱛᱚᱜ ᱱᱚᱣᱟ ᱠᱚᱨᱮ ᱠᱟᱹᱴᱤᱡ ᱨᱤᱞᱥ ᱠᱚᱞᱮ ᱵᱮᱱᱟᱣ ᱵᱟᱲᱟ ᱠᱮᱜᱼᱟ᱾ ᱟᱨ ᱟᱹᱞᱤᱧᱟᱜ ᱨᱤᱞᱥ ᱠᱚ ᱧᱮᱞ ᱵᱟᱲᱟ ᱞᱟᱹᱜᱤᱫ ᱛᱮ ᱟᱯᱮ ᱟᱹᱞᱤᱧᱟᱜ ᱯᱷᱮᱥᱵᱩᱠ ᱯᱮᱡᱽ ᱟᱨ ᱤᱱᱥᱴᱟᱜᱨᱟᱢ ᱨᱮ ᱟᱯᱮ ᱯᱷᱚᱞᱳ ᱫᱟᱲᱮᱭᱟᱞᱤᱧᱟ᱾ ᱟᱨ ᱤᱱᱥᱴᱟᱜᱨᱟᱢ ᱨᱮᱱᱟᱜ ᱫᱚ ᱦᱩᱭᱩᱜ ᱠᱟᱱᱟ ᱫᱷᱟᱱᱤᱢᱚᱬᱤ ᱴᱩᱰᱩ ᱢᱩᱨᱢᱩ ᱨᱮ, ᱟᱨ ᱯᱷᱮᱥᱵᱩᱠ ᱨᱮ ᱚᱱᱟ ᱜᱮ ᱢᱮᱱᱟᱜᱼᱟ᱾ ᱟᱯᱮ ᱥᱟᱨᱪ ᱠᱟᱛᱮᱫ ᱚᱸᱰᱮ ᱦᱚᱸ ᱵᱞᱚᱜ ᱯᱮ ᱧᱮᱞ ᱫᱟᱲᱮᱭᱟᱜᱼᱟ᱾ ᱟᱨ ᱯᱷᱳᱴᱳ ᱠᱚ ᱛᱟᱹᱞᱤᱧ ᱚᱸᱰᱮ ᱟᱹᱰᱤ ᱰᱷᱮᱨ ᱢᱮᱱᱟᱜᱼᱟ, ᱥᱚ ᱟᱯᱮ ᱯᱮ ᱧᱮᱞ ᱫᱟᱲᱮᱭᱟᱜᱼᱟ᱾ ᱟᱨ ᱱᱚᱛᱮᱱᱟᱜ ᱱᱟᱡᱟᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱮᱦᱨᱟ᱾ ᱱᱩᱠᱤᱱ ᱵᱤᱴᱤ ᱛᱟᱹᱠᱤᱱ ᱧᱮᱞ ᱫᱟᱲᱮᱭᱟᱠᱤᱱ ᱠᱟᱱᱟ ᱯᱮ᱾ ᱩᱱᱠᱤᱱ ᱫᱚ ᱯᱷᱳᱱ ᱠᱤᱱ ᱧᱮᱧᱮᱞ ᱠᱟᱱᱟ ᱵᱟᱱᱟ ᱦᱚᱲ᱾ ᱩᱱᱤ ᱫᱚ ᱱᱚᱛᱮ ᱨᱮ ᱛᱤᱸᱜᱩ ᱟᱠᱟᱱᱟᱭ᱾ ᱟᱞᱮ ᱱᱤᱛᱚᱜ ᱪᱟᱞᱟᱜ ᱟᱞᱮ ᱡᱚᱛᱚ ᱦᱚᱲ᱾ ᱪᱤᱞᱤ ᱠᱚᱱᱴᱟ? ᱩᱱᱤ ᱫᱚ ᱠᱚᱱᱴᱟᱭ ᱜᱚᱡᱮ ᱠᱟᱱᱟ ᱟᱡᱟᱜ ᱪᱚᱯᱯᱚᱞ ᱛᱮ᱾ ᱮ ᱵᱮᱵᱤ᱾ ᱠᱚᱴᱚ? ᱮᱱᱴ? କଟ। କାମୁଡ଼ିଲା? ତାହେଲେ ଜୋତା ପିନ୍ଧି ଦେଇ ଯିବା। ଏବେ ସନ୍ଧ୍ୟା ହେଇଗଲାଣି, ଭାଲୁ ଫାଲୁ ବାହାରିବେ ସିଆଡ଼ୁ। କେହି ନାହାନ୍ତି ଏବେ, ᱪᱤᱞᱤ ᱵᱟᱹᱪᱩᱜ ᱠᱚᱣᱟ ᱱᱤᱛᱚᱝ᱾ ᱱᱚᱛᱮ ᱠᱷᱚᱱᱟᱜ ᱵᱷᱟᱹᱞᱩ ᱦᱚᱸᱠᱚ ᱦᱮᱡ ᱫᱟᱲᱮᱭᱟᱜᱼᱟ᱾ ᱟᱨ ᱱᱚᱜᱼᱚᱭ ᱱᱚᱣᱟ ᱫᱷᱟᱨᱮ ᱫᱷᱟᱨᱮ ᱛᱮ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱪᱮᱫ ᱠᱚ ᱢᱮᱱᱟ, ᱱᱚᱜᱼᱚᱭ ᱱᱚᱝᱠᱟ ᱛᱮ ᱜᱨᱤᱱ, ᱥᱠᱟᱭ ᱵᱞᱩ ᱵᱟᱦᱟ ᱧᱮᱞᱚᱜ ᱠᱟᱱᱟ, ᱚᱱᱟ ᱫᱚ ᱠᱟᱹᱨᱩᱭᱞᱟ ᱵᱟᱵᱟ ᱛᱟᱹᱠᱤᱱ ᱠᱤᱱ ᱮᱨ ᱟᱠᱟᱫᱼᱟ, ᱚᱱᱟ ᱠᱤᱱ ᱡᱷᱟᱸᱰᱟ ᱟᱠᱟᱫᱼᱟ, ᱚᱱᱟ ᱤᱱᱟᱹ ᱠᱷᱟᱱ ᱫᱚ ᱱᱟᱹᱲᱤ ᱨᱟᱠᱟᱵᱼᱟ᱾ ᱵᱮᱵᱤ, ᱪᱚᱯᱯᱚᱞ ᱯᱤᱸᱫᱷᱚ, ᱡᱚ ᱛᱮᱜᱮ ᱯᱤᱸᱫᱷᱮ ᱫᱮᱞᱚ᱾ ᱟᱥᱟ ᱵᱮᱵᱤ, ᱪᱟᱞᱟ᱾ ᱪᱚᱞᱚ, ᱪᱚᱞᱚ, ᱪᱚᱞᱚ᱾ ᱫᱮᱞᱟ, ᱟᱹᱭᱩᱵᱚᱜ ᱠᱟᱱᱟ᱾ ᱚᱱᱟ ᱫᱚ ᱪᱮᱫ ᱵᱤᱱ, ᱮ ᱥᱤᱞ, ᱚᱱᱟ ᱫᱚ ᱪᱮᱫ ᱵᱤᱱ ᱥᱟᱵ ᱟᱠᱟᱫᱼᱟ? ᱡᱚᱨᱚ ᱪᱮᱫ? ᱵᱚᱰᱚ᱾ ᱵᱮᱥᱤ? ᱚᱦᱚ, ᱮ ᱥᱤᱞ, ᱱᱚᱣᱟ ᱫᱚᱵᱤᱱ ᱪᱤᱠᱟᱹᱭᱟ? ᱪᱤᱠᱟᱹᱭᱟ ᱵᱤᱱ? ᱡᱚᱱᱚᱜ ᱵᱤᱱ ᱢᱮᱱᱟ? ᱱᱤᱛᱚᱜ ᱫᱚ ᱦᱮᱡ ᱥᱮᱴᱮᱨ ᱞᱮᱱᱟᱞᱮ ᱡᱟᱢᱫᱟ ᱛᱮ, ᱟᱨ ᱟᱞᱮ ᱚᱲᱟᱜ ᱞᱮ ᱪᱟᱞᱟᱣ ᱞᱮᱱᱟ ᱛᱟᱦᱮᱸ ᱫᱚ ᱫᱤᱥᱚᱢ, ᱛᱚ ᱚᱸᱰᱮ ᱠᱷᱚᱱᱟᱜ ᱨᱩᱣᱟᱹᱲ ᱠᱟᱛᱮ ᱱᱤᱛᱚᱜ ᱫᱚ ᱵᱚᱞᱚ ᱟᱠᱟᱱᱟ ᱱᱟᱦᱟᱜ ᱞᱮ ᱱᱚᱰᱮ ᱢᱟᱢᱚ ᱚᱲᱟᱜ ᱛᱮ ᱡᱟᱢᱫᱟ᱾ ᱥᱚ ᱱᱚᱰᱮ ᱜᱮ ᱱᱟᱦᱟᱜ ᱵᱤᱴᱤ ᱢᱟᱞᱮ ᱟᱲᱟᱜ ᱦᱚᱴᱚ ᱞᱮᱫᱮᱭᱟ ᱛᱟᱦᱮᱸ ᱫᱚ, ᱚᱱᱟ ᱠᱷᱟᱹᱛᱤᱨ ᱱᱚᱰᱮ ᱞᱮ ᱵᱚᱞᱚ ᱛᱟᱨᱟᱜ ᱠᱟᱱᱟ ᱟᱨ ᱞᱮ ᱤᱫᱤᱭᱮᱭᱟ ᱱᱟᱦᱟᱜ ᱚᱲᱟᱜ ᱛᱮ᱾ ᱢᱤᱫ ᱫᱷᱟᱣ ᱛᱮᱞᱮ ᱪᱟᱞᱟᱜᱼᱟ ᱡᱚᱛᱚ ᱦᱚᱲ᱾ ᱱᱚᱛᱮ ᱨᱮᱫᱚ ᱢᱮᱱᱟᱭᱟ ᱜᱤᱞᱤ ᱟᱨ ᱵᱤᱴᱤ ᱛᱟᱹᱠᱤᱱ ᱠᱤᱱ ᱮᱱᱮᱡ ᱡᱚᱝ ᱠᱟᱱᱟ ᱵᱮᱵᱤ ᱥᱟᱞᱟᱜ᱾ ᱟᱨ ᱱᱚᱣᱟ ᱯᱟᱥᱴᱟ ᱨᱮᱫᱚ ᱢᱮᱱᱟᱭᱟ ᱴᱩᱭᱤᱝᱠᱤᱞ, ᱩᱱᱤ ᱫᱚ ᱯᱩᱨᱟᱹ ᱫᱩᱲᱩᱵ ᱛᱷᱤᱨ ᱟᱠᱟᱱᱟᱭ ᱟᱨ ᱩᱱᱤ ᱫᱚ ᱠᱷᱩᱜ ᱠᱟᱱᱟᱭ ᱥᱚᱠᱛᱚ ᱢᱟᱸᱫᱟ ᱠᱚ᱾ ᱱᱚᱛᱮ ᱨᱮᱫᱚ ᱢᱟᱢᱚ ᱛᱟᱹᱠᱤᱱ ᱢᱮᱱᱟᱜ ᱠᱤᱱᱟ ᱟᱨ ᱱᱩᱠᱩ ᱫᱚ ᱫᱟᱬᱟᱱ ᱱᱟᱦᱟᱜ ᱠᱚ ᱪᱟᱞᱟᱜ ᱠᱟᱱᱟ᱾ ᱟᱨ ᱱᱚᱣᱟ ᱯᱟᱥᱴᱟ ᱨᱮᱫᱚ ᱟᱭᱤ ᱛᱟᱞᱮ ᱯᱩᱨᱟᱹ ᱱᱩᱭ ᱠᱟᱹᱢᱤ ᱨᱮ ᱪᱷᱩᱴᱟᱹᱣ ᱟᱠᱟᱱᱟᱭ ᱱᱤᱛᱚᱝ᱾ ᱱᱚᱛᱮ ᱨᱮᱫᱚ ᱢᱟᱢᱚ ᱢᱮᱱᱟᱭᱟ, ᱦᱩᱰᱤᱧ ᱢᱟᱢᱚ ᱟᱨ ᱵᱮᱵᱤ ᱛᱟᱹᱠᱤᱱ, ᱩᱱᱠᱤᱱ ᱫᱚᱠᱤᱱ ᱮᱱᱮᱡ ᱡᱚᱝ ᱠᱟᱱᱟ ᱰᱚᱞ ᱥᱟᱞᱟᱜ᱾ ᱟᱨ ᱱᱚᱛᱮ ᱨᱮᱫᱚ ᱟᱭᱤ ᱢᱮᱱᱟᱭᱟ᱾ ᱥᱚ ᱱᱚᱰᱮ ᱯᱩᱨᱟᱹ ᱠᱚ ᱮᱱᱮᱡ ᱡᱚᱝ ᱠᱟᱱᱟ ᱱᱩᱠᱩ ᱫᱚ, ᱰᱚᱞ ᱠᱚ ᱠᱚ ᱩᱭᱩ ᱯᱚᱴᱚᱢᱮᱫ ᱠᱚᱣᱟ ᱠᱚ ᱟᱨ ᱫᱟᱠᱟ ᱠᱚ ᱩᱛᱩ ᱠᱚ ᱮᱢᱟ ᱠᱚ ᱠᱟᱱᱟ᱾ ᱟᱨ ᱱᱚᱰᱮ ᱫᱚ ᱮᱱᱮᱡ ᱡᱚᱝ ᱵᱟᱲᱟ ᱦᱩᱭ ᱠᱟᱛᱮ ᱱᱤᱛᱚᱝ ᱱᱚᱰᱮ ᱜᱟᱱ ᱠᱚᱠᱤᱱ ᱪᱟᱹᱞᱩ ᱡᱚᱜᱮᱜᱼᱟ᱾ ᱛᱚ ᱥᱮᱴᱮᱨ ᱱᱟᱞᱮ ᱢᱟᱢᱚ ᱚᱲᱟᱜ ᱠᱷᱚᱱᱟᱜ ᱟᱞᱮ ᱚᱲᱟᱜ ᱛᱮ, ᱟᱨ ᱫᱟᱠᱟ ᱠᱚ ᱡᱚᱢ ᱵᱟᱲᱟ ᱦᱩᱭ ᱠᱮᱜᱼᱟ ᱞᱮ᱾ ᱟᱨ ᱦᱟᱛᱚᱢ ᱛᱟᱠᱚ ᱠᱚ ᱯᱮᱲᱟ ᱠᱚ ᱟᱹᱰᱤ ᱥᱚᱠᱛᱚ ᱠᱚ ᱦᱮᱡ ᱟᱠᱟᱱᱟ ᱛᱟᱞᱮ, ᱛᱚ ᱜᱟᱯᱟᱧ ᱧᱟᱯᱟᱢ ᱦᱚᱪᱚ ᱯᱮᱭᱟ ᱱᱟᱦᱟᱜ᱾ ᱟᱨ ᱛᱮᱦᱮᱧᱟᱜ ᱵᱞᱚᱜ ᱵᱷᱤᱰᱤᱭᱳ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ, ᱟᱨ ᱞᱟᱭᱤᱠ ᱥᱮᱭᱟᱨ ᱟᱞᱚ ᱯᱮ ᱦᱤᱲᱤᱧᱟ ᱛᱟᱵᱚ᱾ ᱛᱚ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾